ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱟᱭᱢᱟ ᱦᱚᱲ ᱫᱚᱯᱮ ᱢᱮᱱᱫᱟ ᱪᱮᱫ ᱵᱟᱯᱞᱟ ᱦᱩᱭᱩᱜ ᱠᱟᱱᱟ ᱥᱮ ᱪᱮᱫ ᱞᱮᱠᱟ? ᱛᱚ ᱵᱟᱝ ᱜᱟᱛᱮ ᱠᱚ, ᱚᱠᱟ ᱫᱚ 12 ᱢᱟᱨᱪ 12 ᱵᱟᱡᱮ ᱧᱤᱫᱟᱹ ᱯᱟᱹᱠᱩᱲ ᱱᱚᱜᱚᱨ ᱛᱷᱟᱱᱟ ᱯᱩᱞᱤᱥ ᱠᱚ ᱟᱨᱮᱥᱴ ᱞᱮᱫᱮᱭᱟ ᱚᱲᱟᱜ ᱠᱷᱚᱱ᱾ ᱟᱨ ᱱᱤᱛᱚᱜ ᱫᱚ ᱟᱵᱚ ᱛᱟᱞᱟᱨᱮ ᱦᱮᱡ ᱠᱟᱱᱟ, ᱵᱮᱞ ᱮ ᱧᱟᱢ ᱪᱩᱠᱟᱹᱣ ᱠᱟᱫᱟ᱾ ᱦᱟᱹᱛᱤᱜᱟᱲ ᱟᱛᱳ ᱨᱮᱱ ᱦᱚᱲ ᱠᱚ ᱩᱱᱤ ᱠᱚ ᱥᱣᱟᱜᱚᱛᱮ ᱠᱟᱱᱟ᱾ ᱯᱷᱤᱨ ᱥᱚᱝᱜᱚᱴᱷᱚᱱ ᱨᱮᱱ ᱦᱚᱲ ᱦᱚᱸ ᱩᱱᱤ ᱠᱚ ᱢᱟᱞᱟ ᱦᱚᱨᱚᱜ ᱠᱟᱛᱮ ᱠᱚ ᱥᱟᱨᱦᱟᱣ ᱮᱫᱮ ᱠᱟᱱᱟ᱾ ᱛᱚ ᱪᱮᱫ ᱞᱮᱠᱟ ᱩᱱᱤ, ᱚᱠᱟ ᱫᱚ ᱞᱟᱦᱟ ᱟᱭᱢᱟ ᱦᱚᱲ ᱟᱭᱢᱟ ᱞᱮᱠᱟ ᱠᱚ ᱨᱚᱲᱮᱫ ᱠᱟᱱ ᱛᱟᱦᱮᱱᱟ ᱟᱨ ᱟᱭᱢᱟ ᱦᱚᱲ ᱟᱹᱰᱤ ᱢᱚᱡᱽ ᱠᱚ ᱚᱞᱮᱫ ᱠᱟᱱ ᱛᱟᱦᱮᱱᱟ ᱡᱮ ᱟᱜᱟᱨ ᱣᱳ ᱩᱱᱤ ᱡᱮᱦᱮᱞ ᱠᱷᱚᱱᱮ ᱦᱤᱡᱩᱜᱼᱟ ᱛᱚ ᱴᱟᱭᱜᱟᱨ ᱵᱮᱱᱟᱣ ᱠᱟᱛᱮ ᱦᱤᱡᱩᱜᱼᱟ᱾ ᱛᱚ ᱚᱱᱟ ᱠᱟᱹᱦᱤ ᱱᱟ ᱠᱟᱹᱦᱤ ᱭᱟᱱᱤ ᱠᱤ ᱱᱚᱰᱮ ᱥᱟᱠᱥᱮᱥ ᱧᱮᱞᱚᱜᱚᱜ ᱠᱟᱱᱟ᱾ ᱟᱨ ᱱᱤᱛᱚᱜ ᱥᱟᱹᱨᱤᱜᱮ ᱟᱵᱚ ᱠᱚ ᱛᱟᱞᱟᱨᱮ ᱴᱟᱭᱜᱟᱨ ᱵᱮᱱᱟᱣ ᱠᱟᱛᱮ ᱥᱮ ᱢᱤᱫᱴᱟᱝ ᱟᱨᱦᱚᱸ ᱱᱟᱣᱟ ᱟᱱᱫᱟᱡᱽ ᱠᱮ ᱥᱟᱛ ᱩᱱᱤ ᱟᱵᱚ ᱠᱚ ᱛᱟᱞᱟᱨᱮ ᱦᱮᱡ ᱠᱟᱱᱟ᱾ ᱛᱚ ᱚᱱᱟ ᱤᱭᱟᱹᱛᱮ ᱱᱚᱣᱟ ᱯᱨᱚᱫᱤᱯ ᱥᱚᱨᱮᱱ ᱵᱞᱚᱜ ᱥᱮᱫ ᱠᱷᱚᱱ ᱦᱚᱸ ᱟᱹᱰᱤ ᱟᱹᱰᱤ ᱜᱩᱱ ᱢᱟᱱᱟᱣ ᱡᱚᱦᱟᱨᱤᱧ ᱮᱢᱟᱭ ᱠᱟᱱᱟ᱾ ᱟᱨ ᱱᱚᱝᱠᱟ ᱜᱮ ᱟᱨᱦᱚᱸ ᱟᱵᱚ ᱠᱚ ᱛᱟᱞᱟᱨᱮ ᱥᱚᱢᱟᱡᱽ ᱵᱟᱨᱮᱛᱮ ᱥᱮ ᱥᱚᱢᱟᱡᱽ ᱥᱩᱥᱟᱹᱨ ᱞᱟᱹᱜᱤᱫ, ᱯᱟᱸᱪᱣᱤ ᱚᱱᱩᱥᱩᱪᱤ ᱪᱷᱮᱛᱨᱚ ᱨᱮ ᱚᱠᱟ ᱚᱫᱷᱤᱠᱟᱨ ᱢᱮᱱᱟᱜ ᱛᱟᱵᱚᱱᱟ, ᱚᱱᱟ ᱠᱚ ᱚᱫᱷᱤᱠᱟᱨ, ᱟᱵᱚᱣᱟᱜ ᱨᱟᱡᱽ, ᱟᱵᱚᱣᱟᱜ ᱥᱚᱥᱟᱥᱚᱱ ᱵᱮᱵᱚᱥᱛᱷᱟ ᱥᱩᱫᱷᱨᱤ ᱞᱟᱹᱜᱤᱫ ᱛᱮ ᱥᱮ ᱫᱚᱦᱚ ᱡᱚᱜᱟᱣ ᱞᱟᱹᱜᱤᱫ ᱛᱮ ᱱᱚᱝᱠᱟ ᱜᱮ ᱟᱨᱦᱚᱸ ᱟᱵᱚ ᱞᱟᱹᱜᱤᱫ ᱮ ᱠᱟᱹᱢᱤ᱾ ᱱᱤᱛᱚᱜ ᱱᱚᱰᱮ ᱯᱮ ᱧᱮᱞ ᱫᱟᱲᱮᱭᱟᱜ ᱠᱟᱱᱟ ᱡᱮ ᱚᱠᱟ ᱫᱚ ᱟᱹᱫᱤᱵᱟᱹᱥᱤ ᱪᱤᱨᱜᱟᱹᱞ ᱡᱩᱣᱟᱹᱱ ᱨᱮᱱ ᱥᱟᱫᱟᱥᱤᱭᱟ ᱠᱚ ᱢᱮᱱᱟᱜ ᱠᱚᱣᱟ ᱟᱨ ᱱᱩᱠᱩ ᱜᱮ ᱱᱤᱛᱚᱜ ᱵᱟᱦᱟ ᱢᱟᱞᱟ ᱦᱚᱨᱚᱜ ᱠᱟᱛᱮ ᱰᱚᱵᱚᱜ ᱡᱚᱦᱟᱨ ᱦᱩᱭᱩᱜ ᱠᱟᱱᱟ᱾ ᱟᱨ ᱚᱱᱟᱜᱮ ᱱᱤᱛᱚᱜ ᱟᱹᱰᱤ ᱢᱚᱡᱽ ᱛᱮ ᱢᱟᱱ ᱥᱚᱱᱢᱟᱱ ᱠᱟᱛᱮ ᱱᱚᱰᱮ ᱠᱚ ᱟᱛᱟᱝ ᱫᱟᱨᱟᱢ ᱠᱮᱫᱮᱭᱟ᱾ ᱟᱨ ᱦᱚᱸᱜᱼᱚᱭ ᱧᱮᱞ ᱫᱟᱲᱮᱭᱟᱠᱚ ᱠᱟᱱᱟ ᱯᱮ, ᱱᱚᱰᱮ ᱟᱹᱰᱤ ᱢᱚᱡᱽ ᱟᱛᱟᱝ ᱫᱟᱨᱟᱢ ᱦᱩᱭᱱᱟ᱾ ᱟᱨ ᱱᱚᱰᱮ ᱦᱮᱡ ᱮᱱᱟ ᱟᱨ ᱢᱤᱫᱴᱮᱡ ᱫᱟᱫᱟ, ᱟᱨ ᱱᱩᱭ ᱫᱟᱫᱟ ᱢᱟᱞᱟ ᱦᱚᱨᱚᱜ ᱟᱫᱮᱭᱟ ᱟᱨ ᱰᱚᱵᱚᱜ ᱡᱚᱦᱟᱨ ᱦᱩᱭᱱᱟ᱾ ᱟᱨ ᱥᱟᱶᱛᱮ ᱚᱠᱚᱭ ᱫᱚ ᱱᱚᱣᱟ ᱴᱚᱴᱷᱟ ᱨᱮᱱ ᱡᱟᱱᱮ ᱢᱟᱱᱮ ᱟᱜᱽᱱᱮᱥᱤᱭᱩᱥ ᱥᱚᱨᱮᱱ, ᱱᱩᱭ ᱦᱚᱸ ᱱᱚᱰᱮ ᱥᱮᱴᱮᱨ ᱮᱱᱟ ᱟᱨ ᱢᱟᱞᱟ ᱦᱚᱨᱚᱜ ᱠᱟᱛᱮ ᱰᱚᱵᱚᱜ ᱡᱚᱦᱟᱨ ᱦᱩᱭᱱᱟ᱾ ᱦᱮᱡ ᱮᱱᱟ᱾ ᱛᱮᱦᱮᱧ ᱪᱮᱫ ᱞᱮᱠᱟᱢ ᱟᱴᱠᱟᱨ ᱮᱫᱟ? ᱛᱤᱱᱟᱹᱜ ᱨᱟᱹᱥᱠᱟᱹᱢ ᱟᱹᱭᱠᱟᱹᱣ ᱮᱫᱟ? ᱛᱮᱦᱮᱧ ᱚᱱᱮ ᱠᱚ ᱢᱮᱱᱟ ᱥᱤᱫᱟᱹ ᱠᱟᱹᱱᱦᱩᱧ ᱧᱟᱢ ᱨᱩᱣᱟᱹᱲ ᱠᱮᱫ ᱠᱤᱱᱟ, ᱚᱱᱟ ᱞᱮᱠᱟ ᱛᱮᱦᱮᱧ ᱟᱴᱠᱟᱨ ᱫᱟ᱾ ᱥᱟᱹᱨᱤᱜᱮ ᱡᱚᱛᱚ ᱦᱚᱲ ᱵᱚᱱ ᱵᱟᱲᱟᱭ ᱜᱮᱭᱟ ᱡᱮ ᱟᱵᱚ ᱟᱹᱫᱤᱵᱟᱹᱥᱤ ᱞᱟᱹᱜᱤᱫ ᱛᱮ, ᱟᱵᱚᱣᱟᱜ ᱥᱚᱢᱟᱡᱽ ᱞᱟᱹᱜᱤᱫ ᱛᱮ ᱚᱠᱚᱭ ᱵᱟᱹᱵᱩ ᱴᱩᱰᱩᱭ ᱞᱟᱹᱲᱦᱟᱹᱭ ᱠᱟᱱ, ᱟᱨ ᱱᱚᱣᱟ ᱞᱟᱹᱜᱤᱫ ᱛᱮ ᱚᱱᱮ ᱠᱚ ᱢᱮᱱᱟ ᱢᱤᱫ ᱜᱷᱟᱹᱲᱤ ᱥᱤᱥᱴᱮᱢ ᱨᱮᱭᱟᱜ ᱠᱷᱟᱹᱲᱤ ᱨᱮ ᱪᱟᱞᱟᱣ ᱞᱮᱱ, ᱛᱮᱦᱮᱧ ᱚᱸᱰᱮ ᱠᱷᱚᱱ ᱦᱮᱡ ᱠᱟᱱ ᱛᱟᱵᱚᱱᱟ᱾ ᱟᱫᱚ ᱟᱞᱮ ᱱᱚᱝᱠᱟ ᱞᱮ ᱟᱴᱠᱟᱨ ᱫᱟ, ᱟᱞᱮ ᱥᱚᱢᱟᱡᱽ ᱨᱮ ᱱᱚᱝᱠᱟ ᱞᱮ ᱵᱩᱡᱷᱟᱹᱣ ᱫᱟ ᱡᱮ ᱵᱚᱞᱮ ᱢᱤᱫᱴᱮᱱ ᱱᱟᱣᱟ ᱡᱤᱭᱚᱱ ᱞᱮ ᱧᱟᱢ ᱨᱩᱣᱟᱹᱲ ᱠᱮᱫ ᱞᱮᱠᱟ᱾ ᱟᱫᱚ ᱧᱤᱫᱟᱹ ᱚᱠᱛᱮ ᱨᱮ ᱯᱩᱞᱤᱥ ᱠᱚ ᱥᱟᱵ ᱤᱫᱤ ᱞᱮᱫ ᱢᱮᱭᱟ ᱟᱨ ᱛᱮᱦᱮᱧ ᱦᱮᱡ ᱥᱮᱴᱮᱨᱱᱟ, ᱪᱮᱫ ᱞᱮᱠᱟᱢ ᱟᱹᱭᱠᱟᱹᱣ ᱫᱟ? ᱯᱮ ᱢᱟᱹᱦᱱᱟᱹ ᱵᱟᱫ ᱦᱮᱡ ᱮᱱᱟ ᱱᱚᱣᱟ ᱟᱹᱛᱩ᱾ ᱵᱚᱞᱮ ᱟᱹᱰᱤ ᱨᱟᱹᱥᱠᱟᱹᱧ ᱟᱹᱭᱠᱟᱹᱣ ᱫᱟ᱾ ᱢᱟᱲᱟᱝ ᱨᱮ ᱤᱧᱨᱮᱱ ᱜᱚᱜᱚ ᱵᱟᱵᱟ, ᱥᱟᱶᱛᱮ ᱵᱚᱭᱦᱟ ᱢᱤᱥᱨᱟ ᱠᱚ, ᱞᱟᱹᱴᱩ ᱜᱚ ᱞᱟᱹᱴᱩ ᱵᱟ, ᱟᱨ ᱟᱵᱚᱣᱟᱜ ᱥᱚᱢᱟᱡᱽ ᱞᱮᱠᱟᱛᱮ ᱞᱟᱹᱴᱩ ᱠᱟᱹᱴᱤᱡ, ᱦᱚᱯᱚᱱ ᱵᱟ, ᱢᱟᱨᱟᱝ ᱵᱟ, ᱛᱟᱞᱟ ᱵᱟ, ᱥᱮ ᱟᱵᱚᱣᱟᱜ ᱥᱚᱢᱟᱡᱽ ᱞᱮᱠᱟᱛᱮ, ᱟᱹᱨᱤᱪᱟᱹᱞᱤ ᱞᱮᱠᱟᱛᱮ, ᱛᱚᱞ ᱟᱠᱟᱱ ᱥᱟᱹᱜᱟᱹᱭ ᱞᱮᱠᱟᱛᱮ ᱛᱤᱱᱟᱹᱜ ᱢᱮᱱᱟᱜ ᱠᱚ ᱡᱚᱛᱚ ᱠᱚᱜᱮ, ᱟᱨ ᱥᱟᱶᱛᱮ ᱟᱯᱮ ᱱᱤᱭᱩᱡᱽ ᱪᱮᱱᱮᱞ ᱵᱟᱞᱟ, ᱟᱯᱮ ᱤᱭᱩᱴᱩᱵᱟᱨ ᱠᱚᱲᱟ ᱠᱚ ᱟᱹᱰᱤ ᱯᱮ ᱜᱚᱲᱚ ᱟᱹᱫᱤᱧᱟ᱾ ᱚᱠᱚᱭ ᱫᱚ ᱦᱤᱨᱤ ᱠᱚ ᱪᱟᱞᱟᱣᱱᱟ, ᱚᱠᱚᱭ ᱫᱚ ᱠᱚᱭ ᱠᱚ ᱵᱤᱱᱛᱤ ᱠᱮᱫᱟ ᱠᱚ, ᱢᱟᱹᱞᱤᱠ ᱴᱷᱮᱡ ᱠᱚ ᱱᱮᱦᱚᱨᱱᱟ ᱡᱮᱢᱚᱱ ᱵᱟᱹᱵᱩ ᱴᱩᱰᱩᱭ ᱩᱰᱩᱠᱚᱜ᱾ ᱚᱠᱚᱭ ᱫᱚ ᱢᱤᱫ ᱵᱟᱨ ᱴᱟᱠᱟ ᱠᱚ ᱜᱚᱲᱚᱭᱮᱱᱟ, ᱚᱠᱚᱭ ᱫᱚ ᱟᱭᱢᱟ ᱞᱮᱠᱟᱱᱟᱜ ᱛᱮᱠᱚ ᱜᱚᱲᱚᱭᱮᱱᱟ᱾ ᱛᱚ ᱤᱧ ᱡᱚᱛᱚ ᱦᱚᱲ ᱴᱷᱮᱡ ᱠᱷᱚᱡ ᱤᱧᱟᱹᱜ ᱢᱚᱱᱮ ᱵᱷᱤᱛᱨᱤ ᱥᱮᱫ ᱠᱷᱚᱡ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ ᱡᱮ ᱵᱚᱞᱮ ᱟᱯᱮ ᱤᱧ ᱯᱮ ᱜᱚᱲᱚ ᱟᱹᱫᱤᱧᱟ, ᱚᱱᱟ ᱞᱟᱹᱜᱤᱫ ᱛᱮᱦᱮᱧ ᱟᱯᱮ ᱠᱚᱣᱟᱜ ᱫᱟᱭᱟ ᱫᱩᱞᱟᱹᱲ ᱛᱮ, ᱟᱯᱮ ᱠᱚᱣᱟᱜ ᱠᱚᱭ ᱡᱚᱝ ᱛᱮ, ᱟᱯᱮ ᱠᱚᱣᱟᱜ ᱠᱩᱨᱩᱢᱩᱴᱩ ᱛᱮ ᱛᱮᱦᱮᱧ ᱡᱮᱦᱮᱞ ᱠᱷᱚᱡ ᱤᱧ ᱪᱷᱩᱴᱟᱹᱣ ᱮᱱ ᱛᱟᱵᱚᱱᱟ ᱟᱨ ᱵᱮᱞ ᱤᱧ ᱧᱟᱢ ᱠᱮᱫ ᱛᱟᱵᱚᱱᱟ ᱟᱨ ᱱᱚᱜᱼᱚᱭ ᱟᱵᱚ ᱛᱟᱞᱟᱨᱮ ᱱᱚᱜᱼᱚᱭ ᱤᱧ ᱱᱤᱛᱚᱜ ᱩᱯᱚᱥᱛᱷᱤᱛ ᱢᱤᱱᱟᱹᱧ ᱛᱟᱵᱚᱱᱟ᱾ ᱟᱹᱰᱤ ᱨᱟᱹᱥᱠᱟᱹᱧ ᱟᱹᱭᱠᱟᱹᱣ ᱫᱟ ᱵᱚᱞᱮ ᱱᱚᱰᱮ ᱱᱚᱣᱟ ᱟᱞᱮ ᱱᱚᱣᱟ ᱦᱟᱹᱛᱤᱜᱟᱲ ᱟᱹᱛᱩ ᱨᱮ ᱱᱤᱛᱚᱜ ᱠᱚ ᱟᱛᱟᱝ ᱫᱟᱨᱟᱢ ᱠᱤᱫᱤᱧᱟ, ᱢᱟᱞᱟ ᱠᱚ ᱦᱚᱨᱚᱜ ᱟᱹᱫᱤᱧᱟ, ᱡᱟᱸᱜᱟ ᱠᱚ ᱟᱹᱨᱩᱵ ᱠᱤᱫᱤᱧᱟ, ᱡᱟᱜᱮ ᱢᱤᱴᱷᱟᱹᱭ ᱠᱚ ᱟᱡᱚ ᱟᱹᱫᱤᱧᱟ᱾ ᱢᱚᱱᱮᱨᱮ ᱚᱱᱠᱟᱧ ᱟᱹᱭᱠᱟᱹᱣ ᱫᱟ ᱵᱚᱞᱮ ᱪᱮᱫ ᱠᱚ ᱢᱮᱱᱟ, ᱤᱧ ᱞᱟᱹᱜᱤᱫ ᱛᱤᱱᱟᱹᱜ ᱫᱩᱞᱟᱹᱲ ᱢᱮᱱᱟᱜᱼᱟ ᱢᱮᱱᱛᱮ ᱱᱚᱣᱟ ᱟᱹᱛᱩ ᱨᱮᱱ᱾ ᱟᱨ ᱟᱹᱛᱩ ᱨᱮᱱ ᱦᱚᱲ, ᱟᱵᱚᱣᱟᱜ ᱥᱚᱢᱟᱡᱽ ᱨᱮᱱ ᱦᱚᱲ ᱤᱧ ᱩᱯᱚᱨ ᱛᱮ ᱤᱱᱟᱹᱜ ᱫᱩᱞᱟᱹᱲ ᱢᱮᱱᱟᱜ ᱛᱟᱠᱚᱣᱟ᱾ ᱛᱚ ᱤᱧᱟᱹᱜ ᱠᱚᱨᱛᱚᱵᱵᱚ ᱵᱮᱱᱟᱜ ᱠᱟᱱᱟ, ᱤᱧᱟᱹᱜ ᱠᱩᱨᱩᱢᱩᱴᱩ ᱛᱟᱦᱮᱱᱟ ᱟᱨᱦᱚᱸ ᱛᱤᱱᱟᱹᱜ ᱤᱧ ᱠᱩᱨᱩᱢᱩᱴᱩ ᱟᱠᱟᱫ, ᱠᱩᱨᱩᱢᱩᱴᱩ ᱟᱹᱜᱩ ᱠᱟᱹᱫᱟᱹᱧ, ᱠᱩᱨᱩᱢᱩᱴᱩ ᱨᱮᱜᱮ ᱢᱤᱱᱟᱹᱧᱟ ᱟᱨ ᱠᱩᱨᱩᱢᱩᱴᱩ ᱨᱮᱜᱮᱧ ᱛᱟᱦᱮᱱᱟ᱾ ᱵᱚᱞᱮ ᱟᱵᱚᱣᱟᱜ ᱥᱟᱱᱛᱟᱲ ᱥᱚᱢᱟᱡᱽ, ᱟᱵᱚᱣᱟᱜ ᱟᱹᱨᱤᱪᱟᱹᱞᱤ, ᱟᱵᱚᱣᱟᱜ ᱡᱟᱭᱜᱟ ᱡᱚᱢᱤ, ᱟᱵᱚᱣᱟᱜ ᱰᱚᱵᱚᱜ ᱡᱚᱦᱟᱨ, ᱟᱵᱚᱣᱟᱜ ᱵᱮᱣᱦᱟᱨ ᱡᱚᱛᱚ ᱵᱟᱧᱪᱟᱜ ᱛᱟᱵᱚᱱ ᱟᱨ ᱱᱚᱣᱟ ᱵᱟᱵᱚ ᱞᱤᱞᱟᱹᱣ ᱦᱚᱪᱚᱣᱟᱜᱼᱟ᱾ ᱟᱨ ᱡᱟᱵ ᱛᱟᱠ ᱤᱧ ᱡᱤᱣᱮᱫ ᱤᱧ ᱛᱟᱦᱮᱱᱟ, ᱛᱟᱵ ᱛᱟᱠ ᱫᱚ ᱤᱧ ᱠᱩᱨᱩᱢᱩᱴᱩ ᱨᱮᱜᱮᱧ ᱛᱟᱦᱮᱱᱟ, ᱟᱵᱚᱣᱟᱜ ᱥᱚᱢᱟᱡᱽ ᱨᱮᱜᱮ ᱞᱟᱹᱲᱦᱟᱹᱭ ᱞᱟᱹᱜᱤᱫ ᱤᱧ ᱛᱟᱦᱮᱱᱟ᱾ ᱵᱚᱞᱮ ᱤᱧᱟᱹᱜ ᱢᱮᱱ ᱡᱚᱝ ᱫᱚ ᱛᱟᱦᱮᱸ ᱠᱟᱱᱟ, ᱵᱚᱞᱮ ᱞᱟᱦᱟᱛᱮ ᱚᱠᱟ ᱠᱩᱨᱩᱢᱩᱴᱩ ᱛᱟᱦᱮᱸ ᱠᱟᱱᱟ, ᱵᱚᱞᱮ ᱠᱩᱨᱩᱢᱩᱴᱩᱭᱮᱫ ᱠᱟᱱ ᱛᱟᱦᱮᱱ ᱜᱤᱭᱟᱹᱧ, ᱞᱮᱠᱤᱱ ᱰᱟᱦᱟᱨ ᱵᱟᱹᱧ ᱵᱟᱲᱟᱭ ᱠᱟᱱ ᱛᱟᱦᱮᱱᱟ᱾ ᱱᱤᱛᱚᱜ ᱵᱩᱜᱤ ᱛᱮ ᱥᱮ ᱜᱟᱹᱞᱛᱤ ᱛᱮ ᱥᱮ ᱵᱤᱱᱟᱹ ᱜᱟᱹᱞᱛᱤ ᱛᱮ ᱡᱮᱦᱮᱞᱤᱧ ᱪᱟᱞᱟᱣ ᱮᱱᱟ, ᱟᱹᱰᱤ ᱢᱟᱨᱟᱝ ᱥᱤᱠᱷᱟᱹᱣᱱᱟᱧ ᱧᱟᱢ ᱠᱮᱫᱟ᱾ ᱟᱨ ᱢᱤᱫᱴᱮᱡ ᱰᱟᱦᱟᱨᱤᱧ ᱧᱮᱞ ᱧᱟᱢ ᱠᱮᱫᱟ, ᱟᱵᱚᱣᱟᱜ ᱥᱚᱢᱟᱡᱽ ᱪᱤᱠᱟᱛᱮ ᱵᱟᱧᱪᱟᱜᱼᱟ, ᱟᱵᱚᱣᱟᱜ ᱡᱟᱭᱜᱟ ᱡᱚᱢᱤ ᱪᱤᱠᱟᱛᱮ ᱵᱟᱧᱪᱟᱜᱼᱟ, ᱟᱵᱚᱣᱟᱜ ᱰᱚᱵᱚᱜ ᱡᱚᱦᱟᱨ ᱟᱹᱨᱤᱪᱟᱹᱞᱤ ᱥᱟᱱᱛᱟᱞ ᱥᱚᱢᱟᱡᱽ ᱨᱮᱱᱟᱜ ᱚᱠᱟ ᱫᱚ ᱥᱚᱝᱵᱤᱫᱷᱟᱱ ᱵᱮᱱᱟᱜ ᱠᱷᱚᱡ ᱞᱟᱦᱟ ᱠᱷᱚᱡ ᱟᱵᱚᱣᱟᱜ ᱟᱹᱨᱤᱪᱟᱹᱞᱤ ᱢᱮᱱᱟᱜ ᱛᱟᱵᱚᱱ, ᱨᱩᱲᱤ ᱯᱨᱚᱛᱷᱟ, ᱚᱠᱟ ᱫᱚ ᱥᱚᱥᱟᱥᱚᱱ ᱵᱮᱵᱚᱥᱛᱷᱟ ᱢᱮᱱᱟᱜ ᱛᱟᱵᱚᱱ, ᱢᱟᱹᱡᱷᱤ ᱢᱮᱱᱟᱜ ᱠᱚ ᱛᱟᱵᱚᱱᱟ, ᱯᱟᱨᱜᱟᱱᱟ ᱢᱮᱱᱟᱜ ᱠᱚ ᱛᱟᱵᱚᱱᱟ, ᱚᱠᱟ ᱫᱚ ᱟᱭᱢᱟ ᱫᱤᱱ ᱠᱷᱚᱡ ᱵᱷᱟᱨᱚᱛ ᱫᱤᱥᱚᱢ ᱟᱡᱟᱫ ᱟᱠᱟᱱ ᱚᱱᱟ ᱠᱷᱚᱡ ᱞᱟᱦᱟ ᱠᱷᱚᱡ ᱟᱵᱚᱣᱟᱜ ᱵᱮᱵᱚᱥᱛᱷᱟ ᱢᱮᱱᱟᱜᱼᱟ᱾ ᱟᱵᱚᱨᱮᱱ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱢᱩᱨᱢᱩ ᱚᱠᱟ ᱢᱤᱫ ᱯᱚᱨᱤᱵᱟᱨ ᱠᱷᱚᱡ ᱠᱚ ᱞᱟᱹᱲᱦᱟᱹᱭ ᱞᱮᱱ ᱟᱨ ᱟᱭᱢᱟ ᱰᱷᱮᱨ ᱠᱨᱟᱱᱛᱤᱠᱟᱨᱤ ᱚᱠᱚᱭ ᱫᱚ ᱟᱵᱚᱣᱟᱜ ᱫᱤᱥᱚᱢ ᱞᱟᱹᱜᱤᱫ ᱠᱚ ᱟᱡᱟᱫ ᱮᱱ, ᱩᱱᱠᱩᱣᱟᱜ ᱠᱩᱠᱢᱩ ᱛᱟᱦᱮᱸ ᱠᱟᱱᱟ ᱟᱵᱚᱣᱟᱜ ᱫᱤᱥᱚᱢ ᱟᱵᱚᱣᱟᱜ ᱨᱟᱡᱽ᱾ ᱟᱵᱚ ᱵᱚᱱ ᱦᱚᱦᱚᱭᱟ ᱜᱮᱭᱟ ᱟᱵᱚᱣᱟᱜ ᱫᱤᱥᱚᱢ ᱟᱵᱚᱣᱟᱜ ᱨᱟᱡᱽ, ᱞᱮᱠᱤᱱ ᱟᱵᱚ ᱫᱚᱵᱚᱱ ᱠᱟᱬᱟ ᱜᱮᱭᱟ, ᱟᱵᱚ ᱫᱚᱵᱚᱱ ᱟᱸᱫᱷᱟᱣ ᱟᱠᱟᱫ ᱵᱚᱱᱟ ᱠᱚ᱾ ᱠᱷᱟᱹᱞᱤ ᱵᱚᱞᱮ ᱨᱚᱲ ᱦᱩᱭᱩᱜ ᱠᱟᱱᱟ, ᱦᱮᱸ, ᱨᱚᱲ ᱦᱩᱭᱩᱜ ᱠᱟᱱᱟ ᱵᱚᱞᱮ ᱟᱵᱚᱣᱟᱜ ᱫᱤᱥᱚᱢ ᱟᱵᱚᱣᱟᱜ ᱨᱟᱡᱽ᱾ ᱨᱟᱡᱽ ᱫᱚ ᱵᱟᱝ ᱪᱟᱞᱟᱜ ᱠᱟᱱᱟ᱾ ᱞᱮᱠᱤᱱ ᱟᱵᱚᱣᱟᱜ ᱫᱤᱥᱚᱢ ᱟᱵᱚᱣᱟᱜ ᱨᱟᱡᱽ ᱫᱚ ᱠᱷᱟᱹᱞᱤ ᱨᱚᱲ ᱨᱮᱜᱮ ᱢᱮᱱᱟᱜᱼᱟ, ᱢᱚᱪᱟ ᱨᱮᱜᱮ ᱢᱮᱱᱟᱜᱼᱟ᱾ ᱟᱨ ᱟᱵᱚᱨᱮᱱ ᱥᱤᱫᱟᱹ ᱠᱟᱹᱱᱦᱩ ᱪᱟᱸᱫᱽ ᱵᱷᱟᱭᱨᱳ ᱫᱚ ᱟᱵᱚᱣᱟᱜ ᱫᱤᱥᱚᱢ, ᱟᱵᱚᱣᱟᱜ ᱡᱟᱭᱜᱟ ᱡᱚᱢᱤ, ᱟᱵᱚᱣᱟᱜ ᱨᱟᱡᱽ ᱞᱟᱹᱜᱤᱫ ᱠᱤᱱ ᱞᱟᱹᱲᱦᱟᱹᱭ ᱞᱮᱱᱟ᱾ ᱞᱮᱠᱤᱱ ᱟᱵᱚ ᱵᱚᱱ ᱵᱩᱡᱷᱟᱹᱣ ᱮᱫᱟ ᱟᱡᱟᱫ ᱱᱟᱵᱚᱱ, ᱞᱮᱠᱤᱱ ᱤᱧ ᱫᱚ ᱚᱱᱠᱟᱧ ᱵᱩᱡᱷᱟᱹᱣ ᱮᱫᱟ ᱵᱚᱞᱮ ᱟᱵᱚᱣᱟᱜ ᱫᱤᱥᱚᱢ ᱟᱵᱚᱣᱟᱜ ᱨᱟᱡᱽ ᱢᱚᱪᱟ ᱨᱮᱜᱮ ᱢᱮᱱᱟᱜᱼᱟ, ᱟᱨ ᱯᱷᱤᱞᱰ ᱨᱮᱫᱚ ᱥᱮ ᱵᱚᱞᱮ ᱡᱟᱭᱜᱟ ᱨᱮᱫᱚ ᱵᱟᱹᱱᱩᱜᱼᱟ᱾ ᱚᱱᱟ ᱤᱭᱟᱹᱛᱮ ᱜᱩᱞᱟᱢ ᱨᱮᱜᱮ ᱢᱮᱱᱟᱜ ᱵᱚᱱᱟ᱾ ᱜᱩᱞᱟᱢ ᱨᱮᱜᱮ ᱢᱮᱱᱟᱜ ᱵᱚᱱᱟ᱾ ᱡᱮᱦᱮᱞ ᱤᱧ ᱪᱟᱞᱟᱣ ᱮᱱᱛᱮ ᱟᱹᱫᱤᱵᱟᱹᱥᱤ ᱠᱚ ᱚᱠᱚᱭ ᱠᱟᱱᱟ, ᱟᱹᱫᱤᱵᱟᱹᱥᱤᱭᱟᱜ ᱦᱚᱠ ᱪᱮᱫ ᱠᱟᱱᱟ, ᱟᱹᱫᱤᱵᱟᱹᱥᱤᱭᱟᱜ ᱚᱫᱷᱤᱠᱟᱨ ᱪᱮᱫ ᱠᱟᱱᱟ, ᱟᱨ ᱟᱹᱫᱤᱵᱟᱹᱥᱤᱭᱟᱜ ᱛᱤᱱ ᱠᱷᱚᱡ ᱱᱩᱠᱩᱣᱟᱜ ᱢᱮᱱᱟᱜᱼᱟ ᱵᱮᱵᱚᱥᱛᱷᱟ, ᱚᱱᱟ ᱠᱚᱧ ᱪᱮᱫ ᱟᱹᱜᱩ ᱠᱮᱫᱟ᱾ ᱟᱨ ᱡᱮᱦᱮᱞ ᱪᱟᱞᱟᱣ ᱫᱚ ᱡᱟᱦᱟᱱ ᱵᱟᱹᱲᱤᱡ ᱠᱟᱛᱷᱟ ᱵᱟᱝ ᱠᱟᱱᱟ, ᱤᱧ ᱫᱚ ᱵᱟᱹᱧ ᱜᱟᱹᱞᱛᱤ ᱟᱠᱟᱫ ᱛᱟᱵᱚᱱᱟ, ᱵᱤᱱᱟᱹ ᱜᱟᱹᱞᱛᱤ ᱛᱮᱜᱤᱧ ᱪᱟᱞᱟᱣ ᱠᱟᱱᱟ᱾ ᱟᱨ ᱯᱩᱨᱟᱹ ᱰᱤᱴᱮᱞ ᱦᱤᱡᱩᱜᱼᱟ ᱦᱟᱸᱜ, ᱚᱠᱟ ᱫᱚ ᱞᱟᱢᱵᱟ ᱤᱱᱴᱟᱨᱵᱷᱤᱭᱩ ᱨᱮ, ᱚᱠᱟ ᱫᱚ ᱪᱮᱫ ᱦᱩᱭᱱᱟ ᱵᱟᱝ ᱦᱩᱭᱱᱟ ᱠᱞᱤᱭᱟᱨ ᱫᱚ ᱦᱟᱸᱜ᱾ ᱞᱮᱠᱤᱱ ᱡᱮᱦᱮᱞ ᱪᱟᱞᱟᱣ ᱠᱟᱛᱮ ᱟᱹᱰᱤ ᱰᱷᱮᱨ ᱥᱤᱠᱷᱟᱹᱣᱱᱟᱧ ᱧᱟᱢ ᱠᱮᱫ ᱛᱟᱵᱚᱱᱟ᱾ ᱱᱤᱛᱚᱜ ᱥᱚᱢᱟᱡᱽ ᱨᱮ ᱞᱟᱹᱲᱦᱟᱹᱭ ᱞᱟᱹᱜᱤᱫ ᱟᱯᱮ ᱠᱚ ᱟᱹᱰᱤ ᱢᱟᱨᱟᱝ ᱫᱟᱲᱮ ᱯᱮ ᱮᱢᱟᱫᱤᱧᱟ, ᱟᱨ ᱟᱯᱮ ᱠᱚᱣᱟᱜ ᱜᱚᱲᱚ ᱥᱚᱯᱚᱦᱚᱫ, ᱟᱯᱮ ᱠᱚᱣᱟᱜ ᱫᱟᱭᱟ ᱫᱩᱞᱟᱹᱲ, ᱟᱯᱮ ᱠᱚ ᱱᱚᱝᱠᱟ ᱯᱮ ᱩᱥᱠᱩᱨ ᱤᱫᱤᱭᱤᱧ ᱠᱷᱟᱡ, ᱡᱟᱵ ᱛᱟᱠ ᱡᱤᱣᱤ ᱛᱟᱦᱮᱱᱟ ᱛᱟᱵ ᱛᱟᱠ ᱟᱵᱚᱣᱟᱜ ᱥᱚᱢᱟᱡᱽ ᱨᱮᱜᱮᱧ ᱞᱟᱹᱲᱦᱟᱹᱭᱟ ᱟᱨᱤᱧ ᱨᱚᱲᱟ᱾ ᱡᱮᱦᱮᱞ ᱜᱮ ᱡᱟᱦᱟᱸᱭ ᱠᱚ ᱢᱮᱱᱟ ᱵᱚᱞᱮ ᱡᱮᱦᱮᱞ ᱦᱚᱪᱚ ᱢᱤᱭᱟᱹᱧ, ᱚᱱᱟ ᱡᱮᱦᱮᱞ ᱦᱚᱸ ᱵᱚᱞᱚ ᱠᱟᱛᱮ ᱩᱰᱩᱠ ᱮᱱᱟ᱾ ᱵᱟᱹᱧ ᱵᱚᱛᱚᱨᱚᱜ ᱠᱟᱱᱟ᱾ ᱟᱯᱱᱟᱨ ᱥᱚᱢᱟᱡᱽ ᱞᱟᱹᱜᱤᱫ ᱡᱮᱦᱮᱞ ᱪᱟᱞᱟᱜ ᱫᱚ ᱵᱟᱹᱧ ᱵᱚᱛᱚᱨᱚᱜ ᱠᱟᱱᱟ᱾ ᱞᱟᱦᱟ ᱨᱮᱦᱚᱸᱧ ᱨᱚᱲ ᱟᱠᱟᱫ ᱛᱟᱦᱮᱱᱟ ᱟᱨ ᱱᱤᱛ ᱦᱚᱸᱧ ᱨᱚᱲ ᱮᱫᱟ᱾ ᱛᱤᱱᱟᱹᱜ ᱫᱚᱢ ᱡᱮᱦᱮᱞ ᱠᱩᱞᱤᱧ ᱨᱮᱱᱟᱜ ᱠᱟᱱᱟ, ᱟᱯᱮ ᱠᱩᱞ ᱫᱟᱲᱮᱭᱟᱹᱧᱟ ᱯᱮ, ᱞᱮᱠᱤᱱ ᱤᱧ ᱫᱚ ᱱᱚᱣᱟ ᱥᱚᱢᱟᱡᱽ ᱨᱮᱱᱟᱜ ᱨᱚᱨᱚᱲ, ᱥᱚᱢᱟᱡᱽ ᱨᱮᱱᱟᱜ ᱠᱟᱹᱢᱤ, ᱟᱵᱚᱣᱟᱜ ᱡᱟᱭᱜᱟ ᱡᱚᱢᱤ ᱪᱤᱠᱟᱹᱛᱮ ᱵᱟᱧᱪᱟᱜ, ᱱᱚᱣᱟ ᱨᱚᱨᱚᱲ ᱫᱚ ᱵᱟᱹᱧ ᱵᱷᱟᱜᱟᱜᱼᱟ᱾ ᱟᱨ ᱨᱚᱨᱚᱲ ᱨᱮᱜᱤᱧ ᱛᱟᱦᱮᱱᱟ ᱟᱨ ᱠᱟᱹᱢᱤ ᱨᱮᱜᱤᱧ ᱛᱟᱦᱮᱱᱟ᱾ ᱵᱟᱥ ᱟᱯᱮ ᱠᱚᱴᱷᱮᱱ ᱱᱮᱦᱚᱨ ᱛᱟᱦᱮᱱᱟ, ᱪᱮᱫ ᱞᱮᱠᱟ ᱯᱮ ᱫᱩᱞᱟᱹᱲ ᱛᱤᱧ ᱠᱟᱱᱟ, ᱪᱮᱫ ᱞᱮᱠᱟ ᱯᱮ ᱜᱚᱲᱚᱣᱟᱹᱧ ᱠᱟᱱ ᱛᱟᱵᱚᱱᱟ, ᱱᱚᱝᱠᱟ ᱜᱮ ᱜᱚᱲᱚᱣᱟᱹᱧ ᱛᱟᱵᱚᱱ ᱯᱮ, ᱱᱚᱝᱠᱟ ᱜᱮ ᱩᱥᱠᱩᱨᱤᱧ ᱛᱟᱵᱚᱱ ᱯᱮ᱾ ᱟᱨ ᱤᱧ ᱟᱯᱮ ᱠᱚᱣᱟᱜ ᱜᱚᱲᱚ ᱫᱟᱲᱮ ᱛᱮ ᱤᱧ ᱠᱩᱨᱩᱢᱩᱴᱩ ᱨᱮᱜᱤᱧ ᱛᱟᱦᱮᱱᱟ ᱟᱵᱚᱣᱟᱜ ᱥᱚᱢᱟᱡᱽ ᱞᱟᱹᱜᱤᱫ᱾ ᱟᱨ ᱱᱚᱣᱟ ᱨᱮ ᱟᱯᱮ ᱠᱚᱣᱟᱜ ᱜᱚᱲᱚ ᱟᱹᱰᱤ ᱡᱟᱹᱨᱩᱲ ᱜᱮᱭᱟ᱾ ᱱᱚᱣᱟ ᱫᱟᱲᱮ ᱟᱯᱮ ᱥᱮᱫ ᱠᱷᱚᱱ ᱧᱟᱢ ᱮᱫᱟ, ᱚᱱᱟᱛᱮ ᱡᱚᱛᱚ ᱠᱚ ᱟᱹᱰᱤ ᱟᱹᱰᱤ ᱥᱟᱨᱦᱟᱣ᱾ ᱜᱟᱛᱮ ᱠᱚ, ᱢᱩᱪᱟᱹᱫ ᱨᱮᱧ ᱢᱮᱱᱟ, ᱟᱵᱚ ᱦᱚᱲ ᱦᱚᱯᱚᱱ ᱫᱚ ᱭᱟᱱᱤ ᱠᱤ ᱵᱟᱨ ᱵᱷᱟᱜᱽ ᱨᱮᱵᱚᱱ ᱦᱟᱹᱴᱤᱧᱚᱜ ᱠᱟᱱᱟ, ᱵᱟᱨ ᱵᱷᱟᱜᱽ ᱠᱷᱚᱱ ᱦᱚᱸ ᱵᱟᱹᱲᱛᱤ ᱨᱮᱵᱚᱱ ᱦᱟᱹᱴᱤᱧᱚᱜ ᱠᱟᱱᱟ᱾ ᱭᱟᱱᱤ ᱠᱤ ᱮᱴᱟᱜ ᱡᱟᱹᱛ ᱫᱚ ᱢᱩᱥᱠᱤᱞ ᱥᱚᱢᱚᱭ ᱫᱚ ᱚᱠᱚᱭᱴᱟᱜ ᱜᱟᱹᱞᱛᱤ ᱟᱠᱟᱫᱟ ᱥᱮ ᱵᱟᱭ ᱜᱟᱹᱞᱛᱤ ᱟᱠᱟᱫᱟ, ᱪᱟᱦᱮ ᱟᱭᱟᱜ ᱥᱚᱢᱟᱡᱽ ᱨᱮᱱᱮ ᱜᱟᱹᱞᱛᱤ ᱟᱠᱟᱫ ᱨᱮᱦᱚᱸ, ᱩᱱᱤ ᱦᱟᱹᱠᱤᱢ ᱞᱟᱹᱲᱦᱟᱹᱭ ᱡᱩᱠᱩᱜᱼᱟ᱾ ᱟᱨ ᱟᱵᱚ ᱥᱚᱢᱟᱡᱽ ᱨᱮᱱ ᱫᱚ ᱚᱱᱠᱟ ᱫᱚ ᱵᱟᱝ᱾ ᱵᱷᱤᱰᱤᱭᱳ ᱠᱚ ᱛᱤᱱᱟᱹᱜ ᱜᱮ ᱵᱮᱱᱟᱣ ᱞᱮᱫᱟᱭ, ᱟᱵᱚ ᱦᱚᱲᱟᱜ ᱜᱮ ᱵᱮᱱᱟᱣ ᱞᱮᱫᱟ, ᱦᱚᱲ ᱦᱚᱯᱚᱱᱟᱜ ᱜᱮ᱾ ᱟᱨ ᱦᱚᱲ ᱦᱚᱯᱚᱱ ᱜᱮᱠᱚ ᱠᱮᱥ ᱟᱫᱮᱭᱟ᱾ ᱡᱩᱫᱤ ᱚᱠᱚᱭ ᱟᱵᱚ ᱞᱟᱹᱜᱤᱫ ᱡᱤᱣᱤ ᱟᱞᱟᱭᱮᱫ ᱠᱟᱱ, ᱢᱚᱱᱮ ᱞᱟᱜᱟᱣ ᱠᱟᱛᱮ ᱠᱟᱹᱢᱤᱭᱮᱫ ᱠᱟᱱ, ᱩᱱᱤ ᱢᱚᱱ ᱫᱩᱠ ᱦᱚᱪᱚᱭᱮᱭᱟ, ᱛᱚ ᱟᱵᱚ ᱥᱚᱢᱟᱡᱽ ᱨᱮᱱᱟᱜ ᱟᱣᱟᱡᱽ ᱚᱠᱚᱭ ᱩᱴᱷᱟᱹᱣᱟ? ᱚᱱᱟ ᱤᱭᱟᱹᱛᱮ ᱥᱚᱢᱟᱡᱽ ᱨᱮ ᱡᱟᱦᱟᱸᱭ ᱜᱮ ᱢᱚᱡᱽ ᱟᱭ ᱠᱟᱹᱢᱤ ᱠᱟᱱᱟ, ᱥᱟᱹᱨᱤᱭᱟᱜ ᱮ ᱨᱚᱲ ᱮᱫᱟ, ᱛᱚ ᱟᱢ ᱩᱱᱤ ᱴᱚᱠᱟᱣ ᱞᱟᱦᱟᱨᱮ, ᱭᱟᱱᱤ ᱠᱤ ᱞᱟᱦᱟ ᱛᱟᱭᱚᱢ ᱦᱩᱫᱤᱥ ᱠᱟᱛᱮ ᱢᱮᱛᱟᱭ ᱢᱮ, ᱟᱹᱣᱲᱤ ᱵᱟᱝ᱾ ᱡᱟᱭ ᱜᱟᱹᱞᱛᱤ ᱟᱠᱟᱫ ᱠᱷᱟᱡ ᱚᱱᱟ ᱜᱮ ᱢᱮᱛᱟᱭ ᱢᱮ᱾ ᱜᱟᱹᱞᱛᱤ ᱨᱮᱱᱟᱜ ᱩᱱᱤ ᱡᱩᱫᱤ ᱥᱟᱹᱦᱤ ᱦᱚᱲ ᱠᱟᱱᱟᱭ, ᱟᱭᱟᱜ ᱜᱟᱹᱞᱛᱤ ᱮᱠᱥᱮᱯᱴᱟ ᱟᱨᱮ ᱢᱟᱱᱟᱜᱼᱟ᱾ ᱡᱩᱫᱤ ᱟᱹᱣᱲᱤᱭᱟᱜ ᱛᱮᱢ ᱜᱟᱹᱞᱛᱤ ᱦᱚᱪᱚᱭᱮᱭᱟ, ᱛᱚᱵᱮ ᱫᱚ ᱩᱱᱤ ᱦᱚᱸ ᱚᱠᱟ ᱢᱚᱡᱟᱜ ᱰᱟᱦᱟᱨ ᱛᱮ ᱪᱟᱞᱟᱜ ᱠᱟᱱ ᱛᱟᱦᱮᱸᱫ, ᱩᱱᱤ ᱫᱚ ᱵᱟᱹᱲᱤᱡ ᱰᱟᱦᱟᱨᱮ ᱯᱟᱸᱡᱟᱭᱟ᱾ ᱚᱱᱟ ᱤᱭᱟᱹᱛᱮ ᱞᱟᱦᱟ ᱪᱮᱫ ᱞᱮᱠᱟ ᱫᱩᱞᱟᱹᱲ ᱟᱨ ᱥᱟᱯᱳᱨᱴ ᱵᱚᱱ ᱮᱢᱟᱭ ᱠᱟᱱ ᱛᱟᱦᱮᱱᱟ, ᱛᱚ ᱱᱤᱛᱚᱜ ᱦᱚᱸ ᱚᱱᱠᱟ ᱜᱮ ᱫᱩᱞᱟᱹᱲ ᱟᱨ ᱥᱟᱯᱳᱨᱴ ᱵᱚᱱ ᱮᱢᱟᱭᱟ᱾